ᱟᱢ ᱥᱟᱱᱛᱤ᱾ 10/12/2022᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱫᱩᱞᱟᱹᱲ ᱵᱮᱴᱟ, ᱟᱢ ᱫᱚ ᱡᱤᱣᱤ ᱥᱟᱫᱚᱢ ᱠᱟᱱᱟᱢ᱾ ᱟᱢ ᱫᱚ ᱡᱤᱛᱠᱟᱹᱨᱚᱜ ᱞᱟᱹᱜᱤᱫ ᱛᱮ ᱦᱮᱯᱮᱨᱟᱣ ᱠᱚᱨᱟᱣ ᱢᱮ᱾ ᱢᱚᱦᱟᱨᱟᱡᱽ ᱚᱥᱥᱚ ᱩᱱᱤ ᱦᱩᱭᱩᱜ ᱠᱟᱱᱟᱭ ᱡᱟᱦᱟᱸᱭ ᱨᱟᱡᱽ ᱧᱟᱢ ᱞᱟᱹᱜᱤᱫ ᱛᱮ ᱦᱮᱯᱨᱟᱣ ᱟᱭ᱾ ᱫᱩᱞᱟᱹᱲ ᱵᱮᱴᱟ, ᱟᱢ ᱫᱚ ᱡᱤᱣᱤ ᱥᱟᱫᱚᱢ ᱠᱟᱱᱟᱢ᱾ ᱟᱢ ᱫᱚ ᱡᱤᱛᱠᱟᱹᱨ ᱞᱟᱹᱜᱤᱫ ᱛᱮ ᱦᱮᱯᱮᱨᱟᱣ ᱠᱚᱨᱟᱣ ᱢᱮ᱾ ᱢᱚᱦᱟᱨᱟᱡᱽ ᱚᱥᱥᱚ ᱩᱱᱤ ᱠᱟᱱᱟᱭ ᱡᱟᱦᱟᱸᱭ ᱨᱟᱡᱽ ᱧᱟᱢ ᱞᱟᱹᱜᱤᱫ ᱛᱮ ᱦᱮᱯᱮᱨᱟᱣ ᱟᱭ᱾ ᱠᱩᱠᱞᱤ, ᱟᱯᱮ ᱜᱤᱫᱟᱹᱨ ᱠᱚ ᱢᱩᱫᱽᱨᱮ ᱥᱚᱨᱮᱥ ᱯᱩᱨᱟᱹᱥᱟᱹᱛ ᱟᱹᱱᱤᱡ ᱚᱠᱚᱭ ᱟᱨ ᱯᱟᱹᱦᱩᱲ ᱯᱩᱨᱟᱹᱥᱟᱹᱛ ᱟᱹᱱᱤᱡ ᱫᱚ ᱚᱠᱚᱭ? ᱟᱯᱮ ᱜᱤᱫᱟᱹᱨ ᱠᱚ ᱢᱩᱫᱽᱨᱮ ᱥᱚᱨᱮᱥᱟᱱ ᱯᱩᱨᱟᱹᱥᱟᱹᱛ ᱟᱹᱱᱤᱡ ᱫᱚ ᱚᱠᱚᱭ ᱟᱨ ᱯᱟᱹᱦᱩᱲ ᱯᱩᱨᱟᱹᱥᱟᱹᱛ ᱟᱹᱱᱤᱡ ᱫᱚ ᱚᱠᱚᱭ? ᱛᱮᱞᱟ, ᱥᱚᱨᱮᱥᱟᱱ ᱯᱩᱨᱟᱹᱥᱟᱹᱛ ᱟᱹᱱᱤᱡ ᱫᱚ ᱩᱱᱤ, ᱡᱟᱦᱟᱸᱭ ᱫᱚ ᱵᱮᱱᱟᱣ ᱟᱹᱱᱤᱡ ᱟᱨ ᱵᱮᱱᱟᱣ ᱠᱚ ᱵᱟᱰᱟᱭ ᱠᱟᱛᱮ ᱯᱩᱨᱟᱹᱥᱟᱹᱛᱚᱜ ᱟᱭ᱾ ᱥᱚᱨᱮᱥᱟᱱ ᱯᱩᱨᱟᱹᱥᱟᱹᱛ ᱟᱹᱱᱤᱡ ᱫᱚ ᱩᱱᱤ, ᱡᱟᱦᱟᱸᱭ ᱫᱚ ᱵᱮᱱᱟᱣ ᱟᱹᱱᱤᱡ ᱟᱨ ᱵᱮᱱᱟᱣ ᱠᱚ ᱵᱟᱰᱟᱭ ᱠᱟᱛᱮ ᱯᱩᱨᱟᱹᱥᱟᱹᱛᱚᱜᱼᱟ᱾ ᱡᱟᱦᱟᱸᱭᱟᱜ ᱵᱩᱫᱽᱫᱷᱤ ᱨᱮ ᱥᱤᱨᱡᱚᱱ ᱨᱮᱱᱟᱜ, ᱯᱩᱭᱞᱩ ᱨᱮᱱᱟᱜ, ᱛᱟᱞᱟ ᱨᱮᱱᱟᱜ ᱟᱨ ᱢᱩᱪᱟᱹᱫ ᱨᱮᱱᱟᱜ ᱜᱮᱭᱟᱱ ᱠᱚ ᱟᱡ ᱨᱮᱜᱮ ᱟᱹᱪᱩᱨᱮ ᱵᱤᱦᱩᱨᱮ ᱛᱟᱦᱮᱱᱟ᱾ ᱡᱟᱦᱟᱸᱭ ᱫᱚ ᱵᱟᱵᱟᱦᱟᱜ ᱩᱭᱦᱟᱹᱨ ᱨᱮᱱᱟᱜ ᱥᱩᱫᱷᱚ ᱜᱚᱨᱚᱵ ᱛᱟᱦᱮᱱᱟ᱾ ᱟᱨ ᱯᱟᱹᱦᱩᱲ ᱯᱩᱨᱟᱹᱥᱟᱹᱛ ᱟᱹᱱᱤᱡ ᱫᱚ ᱡᱟᱦᱟᱸ ᱜᱮ ᱠᱚᱞᱯᱚ ᱢᱟᱲᱟᱝ ᱨᱮ ᱡᱟᱦᱟᱸ ᱞᱮᱠᱟᱧ ᱯᱩᱨᱟᱹᱥᱟᱹᱛ ᱞᱮᱜᱼᱟ, ᱚᱱᱠᱟ ᱜᱤᱧ ᱠᱚᱨᱟᱣ ᱡᱚᱝᱟ᱾ ᱡᱟᱦᱟᱸᱭ ᱫᱩᱨᱵᱚᱞ ᱯᱟᱹᱦᱩᱲ ᱜᱮᱭᱟᱭ, ᱡᱟᱦᱟᱸᱭ ᱱᱚᱣᱟ ᱨᱮ ᱢᱚᱱᱮ ᱵᱟᱹᱱᱩᱜ ᱟᱱ ᱛᱟᱭᱟ, ᱟᱸᱡᱚᱢ ᱠᱟᱛᱮ ᱦᱚᱸ ᱵᱩᱡᱽ ᱨᱮᱭᱟᱜ ᱵᱟᱭ ᱨᱤᱠᱟᱹᱭᱟ, ᱩᱱᱤ ᱫᱚ ᱪᱮᱫ ᱞᱮᱠᱟᱭ ᱢᱚᱱᱮᱭᱟ? ᱠᱚᱞᱯᱚ ᱢᱟᱲᱟᱝ ᱨᱮ ᱡᱟᱦᱟᱸ ᱞᱮᱠᱟᱧ ᱯᱩᱨᱟᱹᱥᱟᱹᱛ ᱞᱮᱜᱼᱟ, ᱚᱱᱠᱟ ᱜᱤᱧ ᱠᱚᱨᱟᱣ ᱡᱚᱝᱟ᱾ ᱡᱟᱦᱟᱸ ᱧᱟᱢ ᱛᱮᱱᱟᱜ ᱚᱱᱟ ᱫᱚᱧ ᱧᱟᱢ ᱜᱮᱭᱟ᱾ ᱥᱚᱨᱮᱥᱟᱱ ᱯᱩᱨᱩᱥᱟᱹᱛ ᱟᱹᱱᱤᱡ ᱦᱩᱭᱩᱜ ᱠᱟᱱᱟᱭ ᱩᱱᱤ ᱵᱮᱱᱟᱣ ᱟᱹᱱᱤᱡ ᱟᱨ ᱵᱮᱱᱟᱣ ᱠᱚ ᱵᱟᱰᱟᱭ ᱠᱟᱛᱮ ᱯᱩᱨᱩᱥᱟᱹᱛᱚᱜᱼᱟ᱾ ᱡᱟᱦᱟᱸᱭᱟᱜ ᱵᱩᱫᱽᱫᱷᱤ ᱨᱮ ᱥᱤᱨᱡᱚᱱ ᱯᱩᱭᱞᱩ ᱨᱮᱱᱟᱜ, ᱛᱟᱞᱟ ᱨᱮᱱᱟᱜ ᱟᱨ ᱢᱩᱪᱟᱹᱫ ᱨᱮᱱᱟᱜ ᱜᱮᱭᱟᱱ ᱠᱚ ᱟᱡ ᱨᱮᱜᱮ ᱟᱹᱪᱩᱨᱮ ᱵᱤᱦᱩᱨᱮ ᱛᱟᱦᱮᱱᱟ, ᱡᱟᱦᱟᱸᱭ ᱫᱚ ᱵᱟᱵᱟᱣᱟᱜ ᱩᱭᱦᱟᱹᱨ ᱨᱮᱱᱟᱜ ᱥᱩᱫᱷᱚ ᱜᱚᱨᱚᱵ ᱛᱟᱦᱮᱱᱟ, ᱟᱨ ᱯᱟᱹᱦᱩᱲ ᱯᱩᱨᱩᱥᱟᱹᱛ ᱟᱹᱱᱤᱡ ᱫᱚ ᱡᱟᱦᱟᱸ ᱜᱮ ᱠᱚᱞᱯᱚ ᱢᱟᱲᱟᱝ ᱨᱮ ᱡᱟᱦᱟᱸ ᱞᱮᱠᱟ ᱦᱩᱭ ᱞᱮᱱᱟ, ᱚᱠᱟ ᱞᱮᱠᱟ ᱯᱩᱨᱩᱥᱟᱹᱛ ᱞᱮᱜᱼᱟᱹᱧ, ᱚᱱᱠᱟ ᱜᱤᱧ ᱠᱚᱨᱟᱣ ᱡᱚᱝᱟ᱾ ᱡᱟᱦᱟᱸ ᱧᱟᱢ ᱛᱮᱱᱟᱜ, ᱚᱱᱟ ᱫᱚᱧ ᱧᱟᱢ ᱜᱮᱭᱟ᱾ ᱥᱮᱨᱮᱧ ᱢᱮᱱᱟᱜᱼᱟ, ᱫᱩᱠ ᱟᱠᱟᱱ ᱠᱚ ᱪᱮᱛᱟᱱ ᱨᱮ ᱫᱟᱭᱟᱜ ᱵᱤᱱ ᱟᱭᱳ ᱵᱟᱵᱟ ᱤᱧ ᱨᱮᱱ᱾ ᱫᱩᱠ ᱟᱠᱟᱱ ᱠᱚ ᱪᱮᱛᱟᱱ ᱨᱮ ᱱᱟᱥᱮ ᱫᱟᱭᱟᱜ ᱵᱤᱱ ᱟᱭᱳ ᱵᱟᱵᱟ ᱤᱧ ᱨᱮᱱ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱳᱭᱞᱳ, ᱚᱠᱟ ᱦᱚᱸ ᱵᱟᱹᱲᱤᱡ ᱠᱟᱹᱢᱤ ᱱᱚᱣᱟ ᱠᱟᱹᱢᱤᱭᱟᱱ ᱡᱤᱱᱤᱥ ᱛᱟᱞᱟᱛᱮ ᱟᱞᱚᱢ ᱠᱚᱨᱟᱣᱟ᱾ ᱚᱠᱟ ᱦᱚᱸ ᱵᱟᱹᱲᱤᱡ ᱠᱟᱹᱢᱤ ᱱᱚᱣᱟ ᱠᱟᱹᱢᱤᱭᱟᱱ ᱡᱤᱱᱤᱥ ᱛᱟᱞᱟᱛᱮ ᱟᱞᱚᱢ ᱠᱚᱨᱟᱣᱟ᱾ ᱯᱟᱹᱨᱠᱟᱹᱣ ᱠᱚ ᱟᱹᱰᱤ ᱱᱟᱯᱟᱭ ᱵᱮᱱᱟᱣ ᱢᱮ᱾ ᱢᱟᱭᱟᱦᱟᱜ ᱦᱚᱭ ᱵᱟᱹᱨᱰᱩ ᱛᱮ ᱟᱞᱚᱢ ᱵᱚᱛᱚᱨᱚᱜᱼᱟ᱾ ᱜᱮᱭᱟᱱ ᱥᱮᱞᱮᱫ ᱨᱮ ᱟᱹᱰᱤ ᱠᱮᱴᱮᱡ ᱵᱮᱱᱟᱣ ᱢᱮ᱾ ᱫᱚᱥᱟᱨ, ᱥᱟᱹᱨᱤ ᱢᱚᱛ ᱛᱮ ᱡᱟᱦᱟᱸ ᱞᱮᱠᱟᱱᱟᱜ ᱜᱮ ᱜᱨᱚᱦᱚᱪᱟᱨᱤ ᱯᱟᱨᱚᱢ ᱠᱟᱛᱮ ᱟᱹᱰᱤ ᱨᱟᱹᱜᱽ ᱥᱟᱱᱟ ᱟᱹᱱᱤᱡ ᱵᱮᱱᱟᱣ ᱢᱮ᱾ ᱩᱞᱴᱟᱹ ᱢᱚᱛ ᱛᱮ ᱟᱞᱚᱢ ᱪᱟᱞᱟᱜᱼᱟ᱾ ᱠᱷᱚᱵᱚᱨᱫᱟᱨ ᱛᱟᱦᱮᱸ ᱠᱟᱛᱮ ᱩᱭᱦᱟᱹᱨ ᱨᱮᱱᱟᱜ ᱦᱮᱯᱮᱨᱟᱣ ᱠᱚᱨᱟᱣ ᱢᱮ᱾ ᱡᱟᱦᱟᱸ ᱞᱮᱠᱟᱱᱟᱜ ᱜᱮ ᱜᱨᱚᱦᱚᱪᱟᱨᱤ ᱠᱚ ᱯᱟᱨᱚᱢ ᱠᱟᱛᱮ ᱟᱹᱰᱤ ᱨᱟᱹᱜᱽ ᱥᱟᱱᱟ ᱟᱹᱱᱤᱡ ᱵᱮᱱᱟᱣ ᱢᱮ᱾ ᱩᱞᱴᱟᱹ ᱢᱚᱛ ᱛᱮ ᱟᱞᱚᱢ ᱪᱟᱞᱟᱜᱼᱟ᱾ ᱠᱷᱚᱵᱚᱨᱫᱟᱨ ᱛᱟᱦᱮᱸ ᱠᱟᱛᱮ ᱩᱭᱦᱟᱹᱨ ᱨᱮᱱᱟᱜ ᱦᱮᱯᱮᱨᱟᱣ ᱠᱚᱨᱟᱣ ᱢᱮ᱾ ᱛᱷᱩᱢ, ᱡᱷᱚᱛᱚ ᱞᱮᱠᱟᱱ ᱠᱟᱹᱢᱤ ᱜᱮ ᱥᱮᱞᱮᱫ ᱛᱟᱞᱟᱛᱮ ᱡᱩᱠᱛᱤ ᱡᱩᱠᱛᱟ ᱠᱚᱨᱟᱣ ᱟᱹᱱᱤᱡ ᱠᱟᱹᱢᱤ ᱥᱮᱞᱮᱫᱤᱭᱟᱹ ᱥᱟᱶᱛᱮ ᱞᱮᱛᱟᱲ ᱜᱮ ᱡᱩᱜᱤ ᱵᱷᱟᱹᱵᱤᱜ ᱢᱮ᱾ ᱡᱷᱚᱛᱚ ᱞᱮᱠᱟᱱᱟᱜ ᱠᱟᱹᱢᱤ ᱜᱮ ᱥᱮᱞᱮᱫ ᱛᱟᱞᱟᱛᱮ ᱡᱩᱠᱛᱤ ᱡᱩᱠᱛᱚ ᱠᱚᱨᱟᱣ ᱟᱹᱱᱤᱡ ᱠᱟᱹᱢᱤ ᱥᱮᱞᱮᱫᱤᱭᱟᱹ ᱥᱟᱶᱛᱮ ᱞᱮᱛᱟᱲ ᱜᱮ ᱡᱩᱜᱤ ᱵᱷᱟᱹᱵᱤᱜ ᱢᱮ᱾ ᱠᱟᱹᱢᱤ ᱥᱮᱞᱮᱫ ᱡᱤᱣᱤ ᱠᱚᱣᱟᱜ ᱡᱷᱚᱛᱚ ᱠᱟᱹᱢᱤ ᱜᱮ ᱡᱳᱜᱽᱡᱩᱠᱛᱚ, ᱡᱩᱠᱛᱤ ᱡᱩᱠᱛᱚ ᱦᱩᱭᱩᱜᱼᱟ᱾ ᱠᱟᱹᱢᱤ ᱥᱮᱞᱮᱫ ᱡᱤᱣᱤ ᱠᱚᱣᱟᱜ ᱡᱷᱚᱛᱚ ᱠᱟᱹᱢᱤ ᱜᱮ ᱡᱳᱜᱽᱡᱩᱠᱛᱚ, ᱡᱩᱠᱛᱤ ᱡᱩᱠᱛᱚ ᱦᱩᱭᱩᱜᱼᱟ᱾ ᱡᱩᱠᱛᱤ ᱥᱟᱫᱷᱟᱨᱚᱱ ᱵᱟ ᱵᱟᱹᱲᱤᱡ ᱠᱟᱹᱢᱤ ᱦᱩᱭ ᱜᱚᱫᱚᱜᱼᱟ, ᱛᱚ ᱮᱱᱦᱚᱸ ᱞᱮᱛᱟᱲ ᱜᱮ ᱡᱩᱜᱤ ᱚᱦᱚᱢ ᱞᱟᱹᱭᱚᱜᱼᱟ᱾ ᱞᱮᱛᱟᱲ ᱜᱮ ᱥᱮᱞᱮᱫ ᱢᱮᱱᱮᱫ ᱩᱭᱦᱟᱹᱨ, ᱟᱨ ᱩᱭᱦᱟᱹᱨ ᱨᱮᱱᱟᱜ ᱟᱸᱫᱷᱟᱨ ᱠᱟᱱᱟ ᱫᱩᱞᱟᱹᱲ, ᱡᱟᱦᱟᱸ ᱟᱹᱰᱤ ᱟᱹᱰᱤ ᱠᱩᱥᱤ ᱥᱟᱺᱦᱤᱡ ᱧᱮᱞᱚᱜᱼᱟ᱾ ᱚᱱᱟ ᱫᱚ ᱥᱟᱹᱨᱤᱜᱮ ᱩᱭᱦᱟᱹᱨ ᱛᱟᱦᱮᱱᱟ, ᱠᱩᱥᱤ ᱥᱤᱵᱤᱞ ᱟᱱᱟᱜ ᱡᱤᱱᱤᱥ ᱟᱢ ᱥᱮᱦᱮᱫ ᱜᱮ ᱚᱨᱚᱜᱼᱟ᱾ ᱡᱷᱚᱛᱚ ᱥᱮᱠᱮᱱᱰ ᱜᱮ, ᱡᱷᱚᱛᱚ ᱩᱭᱦᱟᱹᱨ, ᱡᱷᱚᱛᱚ ᱨᱚᱲ ᱡᱚᱛᱷᱟᱛ ᱥᱚᱨᱮᱥᱚᱜ ᱢᱟ ᱟᱨ ᱢᱤᱫ ᱵᱟᱵᱟ ᱥᱟᱶᱜᱮ ᱦᱨᱤᱫᱚᱭ ᱨᱮᱱᱟᱜ ᱫᱩᱞᱟᱹᱲ ᱛᱟᱦᱮᱱ ᱢᱟ᱾ ᱛᱚᱵᱮᱧ ᱢᱮᱛᱟᱢᱟ, ᱠᱟᱹᱢᱤ ᱥᱮᱞᱮᱫᱤᱭᱟᱹ ᱥᱟᱶᱛᱮ ᱞᱮᱛᱟᱲ ᱜᱮ ᱥᱮᱞᱮᱫᱤᱭᱟᱹ᱾ ᱦᱤᱛᱞᱟᱹᱭ, ᱢᱮᱦᱱᱚᱛ ᱠᱷᱚᱱᱟᱜ ᱪᱷᱩᱰᱟᱹᱨᱚᱜ ᱞᱟᱹᱜᱤᱫ ᱛᱮ ᱫᱩᱞᱟᱹᱲ ᱨᱮᱱᱟᱜ ᱡᱷᱤᱞᱣᱟᱹᱝ ᱨᱮ ᱡᱷᱤᱞᱟᱹᱣ ᱟᱠᱟ ᱛᱟᱦᱮᱱ ᱢᱮ᱾ ᱢᱮᱦᱱᱚᱛ ᱠᱷᱚᱱᱟᱜ ᱪᱷᱩᱰᱟᱹᱨᱚᱜ ᱞᱟᱹᱜᱤᱫ ᱛᱮ ᱫᱩᱞᱟᱹᱲ ᱨᱮᱱᱟᱜ ᱡᱷᱤᱞᱣᱟᱹᱝ ᱨᱮ ᱡᱷᱤᱞᱟᱹᱣ ᱟᱠᱟ ᱛᱟᱦᱮᱱ ᱢᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾